ᱠᱩᱲᱢᱤ ᱟᱹᱫᱤᱵᱟᱹᱥᱤ ᱠᱚ ᱵᱟᱱᱟᱜ ᱜᱮᱭᱟ, ᱱᱚᱣᱟ ᱫᱚ ᱯᱟᱠᱠᱟ ᱜᱮᱭᱟ᱾ ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱛᱟᱦᱮᱱᱟ ᱟᱨ ᱢᱤᱫᱴᱮᱱ ᱱᱟᱣᱟ ᱵᱷᱤᱰᱤᱭᱳ ᱨᱮ᱾ ᱜᱟᱛᱮ ᱠᱚ, ᱞᱟᱦᱟ ᱥᱮᱫ ᱡᱟᱦᱟᱸ ᱠᱟᱛᱷᱟᱧ ᱨᱚᱲ ᱠᱮᱫᱟ, ᱠᱩᱲᱢᱤ ᱮᱥᱴᱤ ᱠᱚ ᱵᱟᱱᱟᱜ ᱜᱮᱭᱟ, ᱱᱚᱣᱟ ᱫᱚ ᱯᱟᱠᱠᱟ ᱜᱮᱭᱟ᱾ ᱟᱹᱠᱷᱤᱨ ᱪᱮᱫ ᱠᱷᱟᱹᱛᱤᱨ ᱛᱮ ᱱᱚᱣᱟ ᱠᱟᱛᱷᱟᱧ ᱨᱚᱲ ᱠᱮᱫᱟ, ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ᱾ ᱜᱟᱛᱮ ᱠᱚ, ᱥᱟᱱᱟᱢ ᱠᱷᱚᱱ ᱞᱟᱦᱟ ᱨᱮᱵᱚᱱ ᱵᱟᱲᱟᱭ ᱠᱮ ᱟᱵᱚ ᱟᱹᱫᱤᱵᱟᱹᱥᱤ, ᱱᱤᱛᱚᱜ ᱡᱟᱦᱟᱸ ᱟᱹᱫᱤᱵᱟᱹᱥᱤᱭᱟᱜ ᱡᱟᱦᱟᱸ ᱥᱴᱮᱴᱟᱥ ᱢᱮᱱᱟᱜ ᱛᱟᱵᱚᱱᱟ, ᱥᱟᱱᱟᱢ ᱠᱷᱚᱱ ᱡᱟᱹᱥᱛᱤ ᱫᱚ ᱟᱵᱚ ᱵᱚᱱ ᱵᱟᱹᱲᱤᱡ ᱠᱟᱱᱟ, ᱟᱨ ᱚᱱᱟ ᱫᱚ ᱦᱩᱭᱩᱜ ᱠᱟᱱᱟ ᱦᱟᱺᱰᱤ ᱛᱮ᱾ ᱦᱟᱺᱰᱤ ᱵᱷᱟᱹᱴᱤ ᱨᱮ ᱪᱟᱞᱟᱣ ᱠᱟᱛᱮ ᱟᱵᱚ ᱥᱟᱱᱟᱢ ᱠᱷᱚᱱ ᱡᱟᱹᱥᱛᱤ ᱵᱚᱱ ᱵᱟᱹᱲᱤᱡ ᱠᱟᱱᱟ᱾ ᱛᱤᱦᱤᱧ ᱟᱵᱚ ᱟᱹᱫᱤᱵᱟᱹᱥᱤᱭᱟᱜ ᱡᱟᱦᱟᱸ ᱛᱤᱱᱟᱹᱜ ᱢᱮᱞᱟ, ᱡᱟᱛᱨᱟ, ᱯᱟᱛᱟ, ᱡᱟᱦᱟᱸ ᱨᱮᱜᱮ ᱵᱚᱱ ᱪᱟᱞᱟᱜ ᱠᱟᱱᱟ, ᱥᱤᱨᱤᱯ ᱚᱨ ᱥᱤᱨᱤᱯ ᱦᱟᱺᱰᱤ ᱨᱮᱜᱮ ᱵᱚᱱ ᱛᱟᱦᱮᱱ ᱠᱟᱱᱟ᱾ ᱜᱟᱛᱮ ᱠᱚ, ᱱᱚᱣᱟ ᱜᱮ ᱭᱩᱛᱷ ᱟᱜ ᱥᱟᱪᱟᱭ ᱠᱟᱱᱟ᱾ ᱮᱠᱥᱮᱯᱴ ᱵᱟᱝ ᱮᱠᱥᱮᱯᱴ, ᱱᱚᱣᱟ ᱫᱚ ᱟᱞᱟᱜᱽ ᱠᱟᱛᱷᱟ ᱠᱟᱱᱟ, ᱞᱮᱠᱤᱱ ᱥᱟᱪᱟᱭ ᱫᱚ ᱱᱚᱣᱟ ᱠᱟᱱ ᱜᱮᱭᱟ᱾ ᱛᱤᱦᱤᱧ ᱡᱟᱦᱟᱸ ᱟᱵᱚᱣᱟᱜ ᱥᱚᱢᱟᱡᱽ ᱨᱮ, ᱡᱟᱦᱟᱸ ᱟᱵᱚᱣᱟᱜ ᱚᱱᱩᱥᱩᱪᱤᱛ ᱡᱚᱱᱡᱟᱛᱤ ᱨᱮ ᱢᱤᱞᱟᱹᱜ ᱠᱚ ᱢᱮᱱᱫᱟ, ᱩᱱᱠᱩᱣᱟᱜ ᱡᱟᱦᱟᱸ ᱥᱴᱮᱴᱟᱥ ᱢᱮᱱᱟᱜᱼᱟ, ᱩᱱᱠᱩᱣᱟᱜ ᱠᱩᱪ ᱟᱞᱟᱜᱽ ᱜᱮ ᱢᱮᱱᱟᱜᱼᱟ᱾ ᱛᱤᱦᱤᱧ ᱩᱱᱠᱩ ᱟᱜᱟᱨ ᱦᱟᱺᱰᱤ ᱯᱟᱹᱣᱨᱟᱹ ᱨᱮ ᱢᱮᱱᱟᱜ ᱠᱚ ᱨᱮᱦᱚᱸ, ᱛᱚ ᱩᱱᱠᱩ ᱫᱚ ᱠᱚᱢ ᱜᱮ ᱢᱮᱱᱟᱜ ᱠᱚᱣᱟ, ᱞᱮᱠᱤᱱ ᱟᱵᱚ ᱫᱚ 1% ᱦᱚᱲ ᱜᱮ ᱡᱟᱜᱽᱨᱩᱠ ᱢᱮᱱᱟᱜ ᱵᱚᱱᱟ, ᱟᱨ ᱵᱟᱹᱠᱤ 99% ᱦᱚᱲ ᱥᱮ 99% ᱫᱚ ᱡᱟᱦᱟᱸ ᱱᱤᱛᱚᱜ ᱢᱮᱱᱟᱜ ᱠᱚᱣᱟ, ᱡᱟᱛᱨᱟ, ᱯᱟᱛᱟ, ᱯᱷᱩᱴᱵᱚᱞ, ᱦᱟᱸᱰᱮ ᱱᱟᱰᱮ ᱜᱮ ᱥᱤᱨᱤᱯ ᱦᱟᱱᱛᱮ ᱱᱟᱛᱮ ᱵᱚᱱ ᱪᱷᱤᱛᱤᱨ ᱵᱤᱛᱤᱨ ᱪᱟᱵᱟᱣ ᱠᱟᱱᱟ᱾ ᱚᱠᱚᱭ ᱦᱚᱸ ᱟᱵᱚᱣᱟᱜ ᱥᱚᱢᱟᱡᱽ ᱠᱮ ᱵᱟᱨᱮ ᱛᱮ, ᱟᱵᱚᱣᱟᱜ ᱯᱷᱤᱭᱩᱪᱟᱨ ᱠᱮ ᱵᱟᱨᱮ ᱛᱮ ᱵᱟᱵᱚᱱ ᱥᱚᱪ ᱮᱫᱟ᱾ ᱚᱱᱟ ᱛᱮᱜᱮ ᱛᱤᱦᱤᱧ ᱡᱟᱦᱟᱸ ᱱᱩᱠᱩ ᱟᱵᱚᱨᱮᱱ, ᱟᱵᱚ ᱴᱷᱮᱱ ᱢᱤᱞᱟᱹᱜ ᱠᱚ ᱢᱮᱱᱫᱟ, ᱩᱱᱠᱩ ᱫᱚ ᱟᱵᱚ ᱠᱚ ᱢᱮᱛᱟ ᱵᱚᱱ ᱠᱟᱱᱟ ᱢᱟᱛᱟᱞ ᱢᱟᱹᱡᱷᱤ᱾ ᱢᱚᱛᱞᱚᱵ ᱟᱵᱚ ᱫᱚ ᱥᱤᱨᱯ ᱦᱟᱺᱰᱤ ᱨᱮᱜᱮ ᱵᱚᱱ ᱛᱟᱦᱮᱱ ᱠᱟᱱᱟ, ᱟᱨ ᱟᱵᱚᱣᱟᱜ ᱫᱚ ᱠᱳᱭ ᱯᱷᱤᱭᱩᱪᱟᱨ ᱵᱟᱹᱱᱩᱜᱼᱟ, ᱟᱨ ᱟᱵᱚᱣᱟᱜ ᱠᱳᱭ ᱵᱷᱮᱞᱤᱭᱩ ᱦᱚᱸ ᱥᱮ ᱟᱵᱚᱣᱟᱜ ᱥᱚᱢᱟᱡᱽ ᱨᱮ ᱥᱮ ᱩᱱᱠᱩᱣᱟᱜ ᱱᱚᱡᱚᱨ ᱨᱮ ᱟᱵᱚᱣᱟᱜ ᱫᱚ ᱠᱳᱭ ᱥᱴᱮᱴᱟᱥ ᱦᱚᱸ ᱩᱱᱠᱩ ᱴᱷᱮᱡ ᱫᱚ ᱵᱟᱹᱱᱩᱜ ᱛᱟᱵᱚᱱᱟ᱾ ᱡᱟᱦᱟᱸ ᱣᱟᱡᱟ ᱛᱮ ᱛᱤᱦᱤᱧ ᱠᱚ ᱢᱮᱱᱫᱟ ᱠᱤ ᱟᱞᱮ ᱥᱚᱨᱠᱟᱨ ᱴᱷᱮᱡ ᱤᱱᱟᱹᱜ ᱯᱨᱮᱥᱟᱨ ᱞᱮ ᱰᱟᱞᱟᱣᱟ, ᱭᱟ ᱛᱚ ᱱᱮᱯᱟᱞ ᱞᱮᱠᱟᱱᱟᱜ ᱥᱛᱷᱤᱛᱤ ᱞᱮ ᱟᱹᱜᱩᱭᱟ, ᱛᱟᱵ ᱪᱤᱠᱟᱛᱮ ᱟᱞᱮ ᱵᱟᱭ ᱢᱤᱞᱟᱹᱣ ᱞᱮᱭᱟ ᱟᱹᱫᱤᱵᱟᱹᱥᱤ ᱨᱮ, ᱱᱚᱝᱠᱟᱱᱟᱜ ᱠᱟᱛᱷᱟ ᱠᱚ ᱨᱚᱲ ᱦᱚᱪᱚᱭᱮᱫᱟ ᱜᱟᱛᱮ ᱠᱚ ᱱᱩᱠᱩ ᱠᱩᱲᱢᱤ ᱥᱚᱢᱩᱫᱟᱭ ᱣᱟᱞᱟ᱾ ᱞᱮᱠᱤᱱ ᱟᱵᱚ ᱡᱟᱦᱟᱸᱭ ᱟᱹᱫᱤᱵᱟᱹᱥᱤ ᱢᱮᱱᱟᱜ ᱵᱚᱱᱟ, ᱛᱤᱦᱤᱧ ᱛᱤᱱᱟᱹᱜ ᱦᱚᱲ ᱥᱚᱱᱚᱠ ᱨᱮ ᱢᱮᱱᱟᱜ ᱵᱚᱱᱟ, ᱛᱤᱱᱟᱹᱜ ᱦᱚᱲ ᱡᱟᱜᱽᱨᱩᱠ ᱢᱮᱱᱟᱜ ᱵᱚᱱᱟ, ᱟᱨ ᱱᱚᱣᱟ ᱟᱱᱫᱳᱞᱚᱱ ᱠᱮ ᱯᱨᱚᱛᱤ ᱭᱟ ᱱᱚᱣᱟ ᱡᱟᱦᱟᱸ ᱟᱵᱚ ᱱᱤᱛᱚᱜ ᱨᱮᱞᱤ ᱵᱚᱱ ᱪᱟᱞᱟᱜ ᱠᱟᱱᱟ, ᱱᱚᱣᱟ ᱠᱮ ᱯᱨᱚᱛᱤ ᱛᱤᱱᱟᱹᱜ ᱦᱚᱲ ᱮᱠᱴᱤᱵᱷ ᱢᱮᱱᱟᱜ ᱵᱚᱱᱟ? ᱟᱵᱚ ᱡᱟᱦᱟᱸᱭ ᱥᱟᱱᱛᱷᱟᱞ ᱥᱚᱢᱟᱡᱽ ᱨᱮᱱ ᱡᱟᱦᱟᱸ ᱛᱤᱱᱟᱹᱜ ᱜᱮ ᱥᱮ ᱟᱹᱫᱤᱵᱟᱹᱥᱤ ᱨᱮ ᱢᱮᱱᱟᱜ ᱵᱚᱱᱟ, 90% ᱨᱮ ᱡᱮᱭᱥᱮ ᱠᱤ 1% ᱦᱚᱲ ᱜᱮ ᱡᱟᱜᱽᱨᱩᱠ ᱢᱮᱱᱟᱜ ᱵᱚᱱᱟ, ᱟᱨ ᱵᱟᱹᱠᱤ ᱫᱚ ᱚᱱᱠᱟ ᱜᱮ ᱢᱮᱱᱟᱜ ᱵᱚᱱᱟ᱾ ᱡᱟᱜᱽᱨᱩᱠ, ᱟᱵᱚ ᱴᱷᱮᱱ ᱫᱚ ᱟᱭᱢᱟ ᱪᱤᱡᱽ ᱢᱮᱱᱟᱜᱼᱟ, ᱚᱯᱥᱚᱱ ᱢᱮᱱᱟᱜᱼᱟ, ᱟᱵᱚ ᱞᱟᱦᱟ ᱥᱮᱫ ᱵᱚᱱ ᱵᱟᱲᱦᱟᱣ ᱫᱟᱲᱮᱭᱟᱜ ᱠᱮᱭᱟ᱾ ᱞᱮᱠᱤᱱ ᱛᱤᱦᱤᱧ ᱟᱵᱚᱣᱟᱜ ᱡᱟᱦᱟᱸ ᱥᱛᱷᱤᱛᱤ ᱧᱮᱞᱛᱮ ᱮᱴᱟᱜ ᱦᱚᱲ ᱟᱹᱰᱤ ᱫᱩᱠ ᱠᱚ ᱵᱩᱡᱷᱟᱹᱣ ᱮᱫᱟ, ᱟᱨ ᱮᱴᱟᱜ ᱦᱚᱲ ᱚᱱᱟ ᱥᱛᱷᱤᱛᱤ ᱧᱮᱞ ᱠᱟᱛᱮ ᱠᱚ ᱢᱮᱱᱫᱟ, ᱟᱜᱟᱨ ᱟᱞᱮ ᱱᱚᱣᱟ ᱡᱟᱭᱜᱟ ᱨᱮᱞᱮ ᱦᱮᱡ ᱮᱱᱟ ᱢᱮᱱᱠᱷᱟᱱ ᱛᱚ ᱱᱩᱠᱩᱣᱟᱜ ᱟᱨᱟᱪᱷᱚᱱ ᱨᱮᱱᱟᱜ ᱯᱷᱟᱭᱫᱟ ᱟᱞᱮ ᱞᱮ ᱩᱴᱷᱟᱹᱣ ᱫᱟᱲᱮᱭᱟᱜᱼᱟ, ᱪᱮᱫᱟᱜ ᱥᱮ ᱱᱩᱠᱩ ᱫᱚ ᱪᱮᱫ ᱜᱮ ᱵᱟᱠᱚ ᱵᱟᱲᱟᱭᱟ᱾ 1% ᱡᱟᱦᱟᱸᱭ ᱟᱹᱫᱤᱵᱟᱹᱥᱤ ᱢᱮᱱᱟᱜ ᱠᱚᱣᱟ, ᱩᱱᱠᱩ ᱫᱚ ᱞᱟᱦᱟ ᱠᱚ ᱵᱟᱲᱦᱟᱣ ᱪᱩᱠᱟᱹᱣ ᱠᱟᱱᱟ, ᱩᱱᱠᱩ ᱨᱮᱱ ᱦᱤᱡᱩᱜ ᱠᱟᱱ ᱡᱮᱱᱟᱨᱮᱥᱚᱱ ᱦᱚᱸ ᱞᱟᱦᱟ ᱥᱮᱫ ᱠᱚ ᱵᱟᱲᱦᱟᱜᱼᱟ᱾ ᱞᱮᱠᱤᱱ ᱡᱟᱦᱟᱸᱭ ᱛᱟᱭᱚᱢ ᱢᱮᱱᱟᱜ ᱠᱚᱣᱟ, ᱩᱱᱠᱩ ᱫᱚ ᱞᱟᱦᱟ ᱥᱮᱫ ᱛᱤᱥ ᱦᱚᱸ ᱵᱟᱵᱚᱱ ᱵᱟᱲᱦᱟᱣ ᱫᱟᱲᱮᱭᱟᱜᱼᱟ, ᱱᱚᱣᱟ ᱫᱚ ᱜᱟᱨᱮᱱᱴᱤ ᱜᱮᱭᱟ᱾ ᱟᱜᱟᱨ ᱱᱩᱠᱩ ᱥᱟᱢᱩᱫᱟᱭ ᱟᱵᱚᱨᱮ ST ᱨᱮᱠᱚ ᱥᱟᱢᱤᱞ ᱮᱱᱟ ᱢᱮᱱᱠᱷᱟᱱ᱾ ᱛᱚ ᱚᱱᱟᱛᱮ ᱜᱟᱛᱮ ᱠᱚ, ᱟᱵᱚ ᱡᱟᱦᱟᱸ ᱭᱩᱣᱟ ᱯᱤᱲᱦᱤ ᱢᱮᱱᱟᱜ ᱠᱚ, ᱩᱱᱠᱩ ᱡᱟᱛᱨᱟ ᱯᱟᱛᱟ ᱠᱚᱢ ᱠᱚ ᱪᱟᱹᱦᱤ, ᱩᱱᱠᱩ ᱵᱟᱸᱫ ᱪᱟᱹᱦᱤ, ᱱᱚᱝᱠᱟ ᱧᱤᱫᱟᱹ ᱯᱨᱳᱜᱨᱟᱢ ᱵᱟᱸᱫ ᱪᱟᱹᱦᱤ᱾ ᱪᱮᱫᱟᱜ ᱥᱮ ᱱᱤᱛᱚᱜ ᱦᱟᱨᱮᱠ ᱚᱲᱟᱜ ᱨᱮᱱ, ᱟᱜᱟᱨ 100 ᱴᱤ ᱢᱤᱫᱴᱮᱡ ᱟᱛᱳ ᱨᱮ ᱚᱲᱟᱜ ᱢᱮᱱᱟᱜ ᱠᱷᱟᱡ, ᱛᱚ 90 ᱴᱤ ᱚᱲᱟᱜ ᱨᱮᱱ ᱫᱚ ᱡᱟᱛᱨᱟ ᱧᱮᱞ ᱠᱚ ᱪᱟᱞᱟᱜ ᱜᱮᱭᱟ᱾ 10 ᱴᱤ ᱚᱲᱟᱜ ᱨᱮᱱ ᱜᱮ ᱜᱟᱹᱞᱛᱤ ᱛᱮ ᱵᱟᱠᱚ ᱪᱟᱞᱟᱜᱼᱟ, ᱞᱮᱠᱤᱱ ᱪᱟᱞᱟᱜ ᱨᱮᱱᱟᱜ ᱠᱚ ᱠᱳᱥᱤᱥ ᱛᱟᱵᱚᱱ ᱜᱮᱭᱟ᱾ ᱥᱤᱨᱤᱯᱷ ᱱᱚᱣᱟ ᱣᱟᱡᱟ ᱠᱟᱱ ᱜᱮᱭᱟ ᱟᱵᱚᱣᱟᱜ ᱥᱚᱢᱟᱡᱽ ᱵᱟᱹᱲᱤᱡᱚᱜ ᱨᱮᱱᱟᱜ᱾ ᱛᱤᱦᱤᱧ ᱦᱟᱺᱰᱤ ᱟᱵᱚ ᱦᱟᱨᱮᱠ ᱚᱲᱟᱜ ᱨᱮ ᱦᱟᱺᱰᱤᱢ ᱧᱟᱢᱟ, ᱟᱨ ᱦᱟᱨᱮᱠ ᱚᱲᱟᱜ ᱨᱮ ᱵᱟᱵᱟᱨ ᱯᱮᱯᱮ ᱦᱚᱲ ᱦᱟᱺᱰᱤ ᱧᱩᱧᱩ ᱦᱚᱲᱮᱢ ᱧᱟᱢᱮᱭᱟ᱾ ᱛᱚ ᱟᱵᱚᱣᱟᱜ ᱥᱚᱢᱟᱡᱽ ᱨᱮᱱᱟᱜ ᱪᱮᱫ ᱥᱴᱮᱴᱟᱥ ᱛᱟᱦᱮᱱᱟ, ᱟᱵᱚ ᱵᱚᱱ ᱵᱩᱡᱷᱟᱹᱣ ᱫᱟᱲᱮᱭᱟᱜ ᱠᱟᱱᱟ᱾ ᱜᱟᱛᱮ ᱠᱚ, ᱟᱜᱟᱨ ᱟᱵᱚ ᱞᱟᱦᱟ ᱥᱮᱫ ᱵᱟᱲᱦᱟᱜ ᱵᱚᱱ ᱢᱮᱱᱫᱟ, ᱛᱟᱵ ᱱᱚᱣᱟ ᱠᱚ ᱪᱤᱡᱽ ᱵᱟᱹᱜᱤ ᱦᱩᱭᱩᱜ ᱛᱟᱵᱚᱱᱟ᱾ ᱛᱤᱦᱤᱧ ᱟᱵᱚ ᱨᱮᱞᱤ ᱨᱮ ᱪᱟᱞᱟᱜ ᱞᱟᱹᱜᱤᱫ ᱛᱮ ᱚᱠᱚᱭ ᱦᱚᱲ ᱴᱷᱮᱡ ᱢᱮᱱᱟ ᱠᱤ ᱯᱚᱭᱥᱟ ᱵᱟᱹᱱᱩᱜ ᱛᱤᱧᱟᱹ ᱥᱮ ᱤᱧᱟᱹᱜ ᱯᱮᱴᱨᱳᱞ ᱛᱤᱧ ᱪᱟᱞᱟᱜᱼᱟ, ᱚᱠᱚᱭᱟᱜ ᱜᱟᱹᱰᱤ ᱛᱤᱧ ᱪᱟᱞᱟᱜᱼᱟ, ᱞᱮᱠᱤᱱ ᱜᱟᱯᱟ ᱟᱜᱟᱨ ᱡᱟᱦᱟᱸ ᱨᱮ ᱡᱟᱛᱨᱟ ᱞᱟᱜᱟᱜ ᱠᱟᱱᱟ ᱢᱮᱱᱠᱷᱟᱱ, ᱛᱚ ᱩᱱᱤ ᱧᱮᱞᱮ ᱢᱮ, ᱥᱮᱛᱟᱜ ᱜᱮ 2000 ᱠᱷᱚᱱ 5000 ᱠᱷᱚᱨᱪᱟ ᱠᱟᱛᱮ ᱡᱟᱛᱨᱟ ᱨᱮ ᱦᱤᱡᱩᱜ ᱟᱭ ᱟᱨ ᱟᱨᱟᱢ ᱛᱮ ᱢᱮᱱ ᱫᱟᱲᱮᱭᱟᱜᱼᱟ ᱵᱚᱱ ᱦᱟᱺᱰᱤ ᱯᱟᱹᱣᱨᱟᱹ ᱧᱩ ᱠᱟᱛᱮ ᱦᱤᱡᱩᱜ ᱟᱭ᱾ ᱛᱚ ᱱᱚᱜᱼᱚᱭ ᱱᱚᱝᱠᱟᱱᱟᱜ ᱥᱛᱷᱤᱛᱤ ᱢᱮᱱᱟᱜ ᱛᱟᱵᱚᱱᱟ ᱟᱵᱚᱣᱟᱜ ᱥᱟᱱᱛᱟᱞ, ᱟᱵᱚ ᱥᱟᱱᱛᱟᱞ ᱟᱹᱫᱤᱵᱟᱹᱥᱤᱭᱟᱜ ᱥᱮ ᱟᱹᱫᱤᱵᱟᱹᱥᱤ ᱨᱮ ᱡᱟᱦᱟᱸ ᱛᱤᱱᱟᱹᱜ ᱵᱚᱱ ᱦᱩᱭᱩᱜ ᱠᱟᱱᱟ ᱩᱱᱠᱩᱣᱟᱜ᱾ ᱚᱱᱟᱛᱮ ᱛᱤᱦᱤᱧ ᱟᱵᱚ ᱡᱟᱦᱟᱸᱭ ᱥᱚᱨᱠᱟᱨ ᱴᱷᱮᱱ ᱚᱱᱠᱟᱱᱟᱜ ᱯᱨᱮᱥᱟᱨ ᱵᱟᱵᱚᱱ ᱵᱮᱱᱟᱣ ᱫᱟᱲᱮᱭᱟᱜ ᱠᱟᱱᱟ, ᱪᱮᱫᱟᱜ ᱥᱮ ᱟᱵᱚᱨᱮᱱ ᱡᱟᱦᱟᱸᱭ ᱟᱵᱚ ᱠᱷᱚᱱ ᱡᱟᱦᱟᱸ ᱯᱩᱨᱵᱚᱡᱽ ᱢᱮᱱᱟᱜ ᱠᱚᱣᱟ, ᱩᱱᱠᱩ ᱢᱟ ᱠᱚᱭ ᱥᱚᱝᱵᱤᱫᱷᱟᱱ ᱜᱮ ᱵᱟᱠᱚ ᱵᱟᱲᱟᱭ, ᱠᱚᱭ ᱠᱟᱹᱱᱩᱱ ᱜᱮ ᱵᱟᱠᱚ ᱵᱟᱲᱟᱭᱟ, ᱤᱛᱤᱦᱟᱥ ᱜᱮ ᱵᱟᱠᱚ ᱵᱟᱲᱟᱭᱟ᱾ ᱟᱨ ᱡᱟᱦᱟᱸᱭ ᱢᱮᱱᱟᱜ ᱠᱚ, ᱩᱱᱠᱩ ᱦᱚᱸ ᱥᱤᱨᱯ ᱦᱟᱺᱰᱤ ᱧᱩ ᱨᱮᱜᱮ ᱢᱮᱱᱟᱜ ᱠᱚᱣᱟ᱾ ᱟᱨ ᱟᱵᱚᱨᱮᱱ ᱡᱟᱦᱟᱸᱭ ᱭᱩᱛᱷ ᱢᱮᱱᱟᱜ ᱠᱚᱣᱟ, ᱡᱟᱦᱟᱸ ᱴᱟᱭᱤᱢ ᱨᱮ ᱯᱟᱲᱦᱟᱜ ᱪᱟᱹᱦᱤ, ᱵᱩᱡᱷᱟᱹᱣ ᱪᱟᱹᱦᱤ ᱥᱚᱝᱵᱤᱫᱷᱟᱱ, ᱟᱵᱚᱣᱟᱜ ᱡᱟᱦᱟᱸ ᱚᱫᱷᱤᱠᱟᱨ, ᱦᱚᱠ ᱚᱫᱷᱤᱠᱟᱨ ᱨᱮᱭᱟᱜ ᱯᱟᱲᱦᱟᱣ ᱯᱟᱲᱦᱟᱜ ᱪᱟᱹᱦᱤ, ᱩᱱ ᱥᱚᱢᱚᱭ ᱨᱮ ᱱᱩᱠᱩ ᱪᱮᱫ ᱠᱚ ᱪᱤᱠᱟᱹᱭᱮᱫᱟ? ᱡᱟᱛᱨᱟ ᱯᱟᱛᱟ, ᱦᱟᱺᱰᱤ ᱯᱟᱹᱣᱨᱟᱹ, ᱛᱟᱹᱲᱤ ᱢᱟᱹᱲᱤ ᱨᱮ ᱟᱠᱚᱣᱟᱜ ᱯᱩᱨᱟᱹ ᱠᱮ ᱯᱩᱨᱟᱹ ᱡᱤᱱᱫᱮᱜᱤ ᱠᱚ ᱵᱮᱨᱵᱟᱫ ᱫᱟ᱾ ᱟᱨ ᱛᱤᱦᱤᱧ ᱟᱜᱟᱨ ᱟᱵᱚ ᱡᱟᱦᱟᱸ ᱨᱮᱵᱚᱱ ᱰᱤᱵᱮᱴ ᱫᱟ, ᱡᱟᱦᱟᱸᱭ ᱥᱟᱶᱛᱮ ᱟᱢᱮᱢ ᱨᱚᱲᱟ, ᱡᱟᱦᱟᱸᱭ ᱥᱟᱶᱛᱮᱢ ᱛᱟᱨᱠᱟ, ᱛᱚ ᱟᱢ ᱴᱷᱮᱱ ᱠᱚᱭ ᱢᱤᱫᱴᱮᱱ ᱛᱟᱨᱠᱯᱩᱨᱱᱚ ᱛᱟᱹᱨᱤᱠᱟ ᱛᱟᱦᱮᱱ ᱪᱟᱹᱦᱤ, ᱡᱟᱦᱟᱸᱭ ᱟᱢ ᱟᱜᱽᱞᱟ ᱯᱟᱨᱴᱤ ᱴᱷᱮᱱ ᱮᱢ ᱜᱟᱞᱢᱟᱨᱟᱣ ᱫᱟᱲᱮᱭᱟᱜᱼᱟ᱾ ᱛᱤᱦᱤᱧ ᱟᱜᱟᱨ ᱚᱱᱠᱟ ᱦᱩᱨᱢᱩᱴ ᱞᱮᱠᱟᱢ ᱜᱟᱞᱢᱟᱨᱟᱜᱼᱟ, ᱛᱚ ᱚᱱᱟ ᱛᱮᱫᱚ ᱵᱟᱝ ᱪᱟᱞᱟᱜᱼᱟ᱾ ᱛᱚ ᱚᱱᱟ ᱞᱟᱹᱜᱤᱫ ᱛᱮ ᱟᱭᱢᱟ ᱜᱟᱱ ᱡᱮᱭᱥᱮ ᱠᱤ ᱯᱟᱲᱦᱟᱜ ᱨᱮᱱᱟᱜ ᱡᱚᱨᱩᱨᱟᱛ ᱯᱟᱲᱟᱜ ᱠᱟᱱᱟ ᱜᱟᱛᱮ ᱠᱚ, ᱞᱮᱠᱤᱱ ᱛᱤᱦᱤᱧ ᱟᱵᱚᱣᱟᱜ ᱥᱚᱢᱟᱡᱽ ᱨᱮᱱ ᱠᱚᱲᱟ ᱚᱱᱠᱟ ᱜᱮ ᱵᱟᱹᱱᱩᱜ ᱠᱚᱣᱟ᱾ ᱱᱤᱛᱚᱜ ᱟᱹᱰᱤ ᱠᱚᱢ ᱢᱮᱱᱟᱜ ᱠᱚᱣᱟ ᱡᱟᱦᱟᱸ ᱱᱤᱛᱚᱜ ᱫᱚ ᱱᱚᱝᱠᱟᱱᱟᱜ ᱴᱟᱭᱤᱢ ᱨᱮ ᱞᱟᱦᱟ ᱠᱚ ᱦᱤᱡᱩᱜ ᱠᱟᱱᱟ, ᱭᱟ ᱱᱤᱛᱚᱜ ᱠᱩᱪ ᱠᱩᱪ ᱠᱚ ᱥᱩᱫᱷᱨᱟᱹᱜ ᱠᱟᱱᱟ᱾ ᱛᱚ ᱜᱟᱛᱮ ᱠᱚ, ᱱᱚᱣᱟ ᱣᱟᱡᱟ ᱛᱮᱜᱮ ᱤᱧ ᱢᱮᱱ ᱠᱮᱫᱟ ᱠᱤ ᱠᱩᱲᱢᱤ ᱟᱹᱫᱤᱵᱟᱹᱥᱤ ᱠᱚ ᱵᱟᱱᱟᱜ ᱜᱮᱭᱟ, ᱞᱮᱠᱤᱱ ᱟᱜᱟᱨ ᱱᱚᱝᱠᱟ ᱟᱵᱚᱣᱟᱜ ᱥᱛᱷᱤᱛᱤ ᱛᱟᱦᱮᱱᱟ ᱢᱮᱱᱠᱷᱟᱱ ᱛᱟᱵ, ᱪᱮᱫᱟᱜ ᱥᱮ ᱟᱵᱚ ᱱᱚᱝᱠᱟᱱᱟᱜ ᱥᱛᱷᱤᱛᱤ ᱧᱮᱞ ᱠᱟᱛᱮ ᱩᱱᱠᱩᱣᱟᱜ ᱢᱚᱱᱮ ᱨᱮ ᱱᱚᱣᱟ ᱜᱮ ᱦᱤᱡᱩᱜ ᱠᱟᱱᱟ ᱠᱤ ᱱᱩᱠᱩ ᱫᱚ ᱪᱮᱫ ᱦᱚᱸ ᱵᱟᱠᱚ ᱵᱟᱲᱟᱭᱟ, ᱪᱮᱫ ᱦᱚᱸ ᱵᱟᱠᱚ ᱵᱟᱲᱟᱭᱟ, ᱱᱩᱠᱩ ᱫᱚ ᱥᱟᱱᱟᱢ ᱠᱮ ᱥᱟᱱᱟᱢ ᱱᱚᱝᱠᱟ ᱜᱮ ᱢᱮᱱᱟᱜ ᱠᱚᱣᱟ᱾ ᱛᱚ ᱜᱟᱛᱮ ᱠᱚ, ᱱᱚᱣᱟ ᱪᱤᱡᱽ ᱟᱵᱚ ᱱᱩᱠᱩᱣᱟᱜ ᱡᱟᱦᱟᱸ ᱵᱷᱟᱨᱚᱢ ᱢᱮᱱᱟᱜᱼᱟ, ᱱᱚᱣᱟ ᱵᱷᱟᱨᱚᱢ ᱵᱚᱱ ᱛᱚᱲᱟᱣ ᱛᱟᱠᱚᱣᱟ᱾ ᱟᱨ ᱞᱟᱦᱟ ᱥᱮᱫ ᱵᱚᱱ ᱦᱤᱡᱩᱜᱼᱟ ᱫᱮᱞᱟ᱾ ᱟᱨ ᱡᱟᱦᱟᱸ ᱛᱤᱱᱟᱹᱜ ᱜᱮ ᱭᱩᱣᱟ ᱯᱤᱲᱦᱤ ᱢᱮᱱᱟᱜ ᱵᱚᱱᱟ, ᱟᱯᱱᱟᱨᱟᱜ ᱯᱷᱤᱭᱩᱪᱟᱨ ᱠᱮ ᱥᱟᱛᱷ ᱥᱟᱛᱷ ᱟᱵᱚᱣᱟᱜ ᱥᱚᱢᱟᱡᱽ ᱞᱟᱹᱜᱤᱫ ᱦᱚᱸᱵᱚᱱ ᱠᱟᱹᱢᱤᱭᱟ᱾ ᱟᱨ ᱡᱟᱦᱟᱸ ᱛᱤᱱᱟᱹᱜ ᱜᱮ ᱟᱵᱚᱨᱮᱱ ᱯᱩᱨᱵᱚᱡᱽ ᱢᱮᱱᱟᱜ ᱠᱚᱣᱟ, ᱩᱱᱠᱩ ᱴᱷᱮᱱ ᱦᱚᱸ ᱱᱮᱦᱚᱨ ᱛᱟᱦᱮᱱᱟ, ᱥᱮ ᱟᱵᱚᱨᱮᱱ ᱠᱷᱚᱱ ᱡᱟᱦᱟᱸ ᱢᱟᱨᱟᱝ ᱢᱮᱱᱟᱜ ᱠᱚᱣᱟ, ᱫᱟᱫᱟ ᱛᱟᱠᱚ ᱢᱮᱱᱟᱜ ᱠᱚᱣᱟ, ᱵᱟᱵᱟ ᱛᱟᱠᱚ ᱢᱮᱱᱟᱜ ᱠᱚᱣᱟ, ᱩᱱᱠᱩ ᱴᱷᱮᱱ ᱦᱚᱸ ᱱᱮᱦᱚᱨ ᱛᱟᱦᱮᱱᱟ ᱠᱤ ᱟᱯᱮ ᱛᱷᱚᱲᱟ ᱠᱚᱢ ᱦᱟᱺᱰᱤ ᱯᱟᱹᱣᱨᱟᱹ ᱧᱩ ᱠᱟᱛᱮ ᱟᱵᱚᱣᱟᱜ ᱥᱚᱢᱟᱡᱽ ᱞᱟᱹᱜᱤᱫ ᱥᱚᱪ ᱛᱟᱵᱚᱱ ᱯᱮ, ᱟᱵᱚᱣᱟᱜ ᱦᱤᱡᱩᱜ ᱠᱟᱱ ᱡᱮᱱᱟᱨᱮᱥᱚᱱ ᱯᱤᱲᱦᱤ ᱞᱟᱹᱜᱤᱫ ᱥᱚᱪ ᱛᱟᱵᱚᱱ ᱯᱮ, ᱛᱟᱵ ᱜᱮ ᱟᱵᱚᱣᱟᱜ ᱟᱹᱫᱤᱵᱟᱹᱥᱤ ᱥᱚᱢᱟᱡᱽ ᱥᱮ ᱟᱹᱫᱤᱵᱟᱹᱥᱤ ᱞᱟᱦᱟ ᱥᱮᱫ ᱵᱚᱱ ᱵᱟᱲᱦᱟᱣ ᱫᱟᱲᱮᱭᱟᱜᱼᱟ᱾ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮᱫᱚ ᱵᱟᱥ ᱱᱤᱱᱟᱹᱜ ᱜᱮ᱾ ᱧᱟᱯᱟᱢ ᱠᱟᱱᱟ ᱵᱚᱱ ᱦᱟᱸᱜ ᱟᱨ ᱢᱤᱫᱴᱮᱡ ᱥᱟᱱᱛᱷᱟᱞᱤ ᱨᱮᱱᱟᱜ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾